ᱜᱮ ᱱᱤᱛᱚᱜ ᱥᱮᱴᱮᱨ ᱦᱩᱭ ᱠᱟᱱᱟ ᱯᱚᱥᱪᱤᱢ ᱢᱮᱫᱽᱱᱤᱯᱩᱨ ᱡᱮᱞᱟ ᱨᱮᱭᱟᱜ ᱡᱟᱦᱟᱸ ᱠᱷᱚᱲᱜᱚᱯᱩᱨ ᱞᱳᱠᱟᱞ ᱨᱮᱭᱟᱜ ᱪᱚᱠᱢᱩᱠᱨᱟᱢᱯᱩᱨ ᱦᱟᱭ ᱥᱠᱩᱞ ᱨᱮ᱾ ᱛᱮᱦᱮᱧ ᱡᱟᱦᱟᱸ ᱫᱚᱦᱚ ᱞᱮᱱᱟ ᱥᱮᱢᱤᱱᱟᱨ, ᱚᱣᱟᱱ ᱰᱮ ᱥᱮᱢᱤᱱᱟᱨ, ᱚᱱᱟᱜᱮ ᱱᱤᱛᱚᱜ ᱵᱚᱱ ᱧᱟᱢ ᱠᱟᱫᱟ ᱦᱮᱰ ᱚᱯᱷᱤᱥ ᱠᱷᱚᱱ ᱜᱚᱢᱠᱮ, ᱥᱤᱝᱨᱟᱭ ᱜᱚᱢᱠᱮ, ᱟᱡ ᱴᱷᱮᱱ ᱵᱚᱱ ᱟᱸᱡᱚᱢᱟ᱾ ᱜᱚᱢᱠᱮ, ᱛᱮᱦᱮᱧ ᱱᱚᱜᱼᱚᱭ ᱥᱮᱢᱤᱱᱟᱨ ᱦᱩᱭᱱᱟ, ᱢᱮᱱᱠᱷᱟᱱ ᱱᱚᱣᱟ ᱥᱮᱢᱤᱱᱟᱨ ᱨᱮ ᱦᱩᱭ ᱠᱟᱛᱮ ᱱᱚᱣᱟ ᱪᱮᱫ ᱪᱮᱫᱟᱜ ᱦᱩᱭᱩᱜ ᱠᱟᱱᱟ? ᱱᱚᱣᱟ ᱥᱮᱢᱤᱱᱟᱨ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱵᱟᱝ ᱦᱟᱹᱴᱤᱧ ᱢᱮᱫᱽᱱᱤᱯᱩᱨ ᱡᱮᱞᱟ ᱯᱟᱦᱴᱟ ᱥᱮᱫ ᱠᱷᱚᱱ ᱥᱟᱯᱲᱟᱣ ᱞᱮᱱᱟ᱾ ᱟᱨ ᱥᱟᱯᱲᱟᱣ ᱥᱮ ᱠᱟᱹᱢᱤ ᱠᱩᱨᱩᱢᱩᱴᱩ ᱫᱚ ᱛᱟᱦᱮᱸ ᱠᱟᱱᱟ ᱱᱚᱣᱟ ᱢᱚᱬᱮ ᱜᱚᱴᱟᱝ ᱪᱟᱸᱜᱟ᱾ ᱢᱤᱫ ᱫᱚ ᱦᱩᱭᱩᱜ ᱠᱟᱱᱟ ᱯᱚᱥᱪᱤᱢ ᱯᱟᱛᱲᱤ ᱪᱟᱸᱜᱟ, ᱠᱷᱚᱲᱚᱜᱽᱯᱩᱨ ᱪᱟᱸᱜᱟ, ᱟᱨ ᱱᱚᱰᱮ ᱪᱚᱠᱢᱩᱠᱨᱟᱢᱯᱩᱨ ᱪᱟᱸᱜᱟ, ᱪᱟᱸᱜᱚᱞ ᱪᱟᱸᱜᱟ ᱟᱨ ᱥᱟᱸᱜᱟᱲ ᱪᱟᱸᱜᱟ᱾ ᱱᱩᱠᱩ ᱢᱚᱬᱮ ᱜᱚᱴᱟᱝ ᱪᱟᱸᱜᱟ ᱛᱮ ᱥᱟᱯᱲᱟᱣ ᱞᱮᱫᱟ ᱠᱚ ᱱᱚᱣᱟ ᱥᱮᱢᱤᱱᱟᱨ ᱫᱚ᱾ ᱟᱫᱚ ᱱᱚᱣᱟ ᱨᱮᱱᱟᱜ ᱡᱟᱦᱟᱸ ᱢᱩᱞ ᱥᱟᱛᱟᱢ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱱᱚᱜᱼᱚᱭ ᱜᱩᱨᱩ ᱜᱚᱢᱠᱮ ᱡᱟᱦᱟᱸ ᱚᱞᱪᱤᱠᱤ ᱥᱤᱨᱡᱚᱱ ᱟᱠᱟᱫ ᱫᱚ, ᱚᱱᱟ ᱨᱮᱱᱟᱜ 100 ᱥᱮᱨᱢᱟ ᱱᱚᱜᱼᱚᱭ ᱞᱮᱵᱮᱫ ᱩᱛᱟᱹᱨ ᱟᱠᱟᱫᱟᱭ᱾ 2025 ᱥᱟᱞ ᱛᱮᱫᱚ 100 ᱥᱮᱨᱢᱟ ᱯᱩᱨᱟᱹᱣ ᱩᱛᱟᱹᱨ ᱮᱫᱟ᱾ ᱟᱫᱚ ᱱᱚᱣᱟ 100 ᱥᱮᱨᱢᱟ ᱨᱮ ᱡᱚᱛᱚᱢ ᱦᱚᱲ ᱴᱷᱮᱱ ᱚᱞᱪᱤᱠᱤ ᱥᱮᱴᱮᱨᱚᱜ ᱢᱟ, ᱱᱚᱣᱟ ᱫᱤᱥᱟᱹ ᱠᱟᱛᱮ ᱢᱤᱫᱴᱟᱝ ᱥᱮᱢᱤᱱᱟᱨ ᱱᱚᱣᱟ ᱥᱟᱯᱲᱟᱣ ᱞᱮᱱᱟ᱾ ᱚᱱᱟ ᱥᱟᱶᱛᱮ ᱱᱚᱜᱼᱚᱭ UCC, ᱡᱟᱦᱟᱸ ᱠᱮᱱᱫᱨᱚ ᱥᱚᱨᱠᱟᱨ ᱡᱟᱦᱟᱸ ᱱᱟᱣᱟ ᱱᱟᱣᱟ ᱟᱹᱭᱤᱱ ᱠᱚ ᱵᱮᱱᱟᱣ ᱮᱫᱟ, UCC, CAA, NPR, ᱱᱚᱜᱼᱚ ᱱᱚᱝᱠᱟᱱᱟᱜ ᱡᱟᱦᱟᱸ ᱟᱹᱭᱤᱱ ᱠᱚ ᱵᱮᱱᱟᱜ ᱠᱟᱱ ᱫᱚ, ᱱᱚᱣᱟ ᱠᱚ ᱵᱟᱵᱚᱫ ᱛᱮ ᱱᱚᱰᱮ ᱥᱮᱢᱤᱱᱟᱨ ᱨᱮ ᱜᱟᱞᱢᱟᱨᱟᱣ ᱦᱩᱭᱱᱟ᱾ ᱡᱟᱦᱟᱸ ᱞᱮᱠᱟ ᱱᱚᱜᱼᱚᱭ ᱟᱥᱮᱠᱟ ᱯᱟᱦᱴᱟ ᱠᱷᱚᱱ ᱡᱟᱦᱟᱸ ᱥᱟᱨᱴᱤᱯᱷᱤᱠᱮᱴ ᱮᱢᱚᱜ ᱠᱟᱱᱟ, ᱯᱟᱲᱦᱟᱣ ᱥᱟᱶᱛᱮ ᱥᱟᱨᱴᱤᱯᱷᱤᱠᱮᱴ ᱧᱟᱢᱚᱜ ᱠᱟᱱᱟ᱾ ᱚᱱᱟ ᱥᱟᱨᱴᱤᱯᱷᱤᱠᱮᱴ ᱪᱮᱫ ᱠᱟᱹᱢᱤ ᱠᱚᱨᱮ ᱞᱟᱜᱟᱜ ᱠᱟᱱᱟ? ᱟᱫᱚ ᱱᱚᱣᱟ ᱥᱟᱨᱴᱤᱯᱷᱤᱠᱮᱴ ᱫᱚ ᱱᱚᱰᱮ ᱫᱚ ᱯᱮ ᱞᱮᱠᱟᱱᱟᱜ ᱵᱚᱱ ᱧᱮᱞ ᱮᱫᱟ᱾ ᱢᱤᱫ ᱫᱚ ᱦᱩᱭᱩᱜ ᱯᱨᱤᱯᱟᱨᱮᱴᱚᱨᱤ ᱯᱨᱳᱜᱨᱟᱢ, ᱡᱟᱦᱟᱸ ᱫᱚ ᱱᱚᱣᱟ ᱫᱚ ᱪᱟᱪᱳ ᱰᱤᱜᱽᱨᱤ ᱠᱚ ᱢᱮᱛᱟᱜ ᱠᱟᱱᱟ, ᱟᱨ ᱢᱤᱫᱴᱟᱝ ᱫᱚ ᱦᱩᱭᱩᱜ ᱠᱟᱱᱟ ᱥᱟᱨᱴᱤᱯᱷᱤᱠᱮᱴ ᱠᱳᱨᱥ, ᱟᱨ ᱢᱤᱫᱴᱟᱝ ᱰᱤᱯᱞᱳᱢᱟ ᱠᱳᱨᱥ᱾ ᱟᱫᱚ ᱱᱚᱣᱟ ᱫᱚ ᱢᱩᱞ ᱛᱮᱫᱚ ᱦᱩᱭᱩᱜ ᱠᱟᱱᱟ ᱚᱞ ᱤᱛᱩᱱ ᱠᱳᱨᱥ ᱠᱟᱱᱟ᱾ ᱚᱞ ᱤᱛᱩᱱ ᱞᱟᱹᱭ ᱛᱮᱫᱚ ᱱᱚᱰᱮ ᱫᱚ ᱚᱞ ᱥᱮᱬᱟ ᱨᱮᱭᱟᱜ ᱠᱟᱛᱷᱟ᱾ ᱟᱫᱚ ᱱᱚᱣᱟ ᱫᱚ ᱮᱴᱟᱜ ᱡᱟᱦᱟᱱ ᱰᱤᱜᱽᱨᱤ ᱥᱟᱞᱟᱜ ᱫᱚ ᱵᱟᱝ ᱠᱟᱱᱟ᱾ ᱛᱚᱵᱮ ᱱᱚᱣᱟ ᱡᱟᱦᱟᱸ ᱥᱟᱨᱴᱤᱯᱷᱤᱠᱮᱴ ᱮᱢᱚᱜ ᱠᱟᱱ ᱫᱚ, ᱱᱚᱣᱟ ᱥᱟᱨᱴᱤᱯᱷᱤᱠᱮᱴ ᱛᱟᱞᱟ ᱛᱮᱫᱚ ᱮᱴᱟᱜ ᱡᱟᱦᱟᱱ ᱪᱟᱹᱠᱨᱤ ᱠᱚᱨᱮ ᱜᱟᱱᱚᱜ ᱠᱟᱱᱟ ᱥᱮ ᱵᱟᱝ, ᱚᱱᱟ ᱫᱚ ᱵᱟᱰᱟᱭ ᱵᱟᱹᱱᱩᱜᱼᱟ᱾ ᱛᱚᱵᱮ ᱱᱮ ᱦᱟᱞᱮ ᱜᱮ ᱡᱟᱦᱟᱸᱭ ᱯᱮᱨᱟ ᱴᱤᱪᱟᱨ ᱠᱚ ᱧᱟᱢ ᱟᱠᱟᱫᱟ ᱦᱟᱭ ᱥᱠᱩᱞ ᱠᱚᱨᱮ, ᱡᱮᱞᱮᱠᱟ ᱱᱚᱰᱮ ᱡᱷᱟᱲᱜᱨᱟᱢ ᱡᱮᱞᱟ ᱨᱮ ᱡᱟᱦᱟᱸᱭ ᱠᱚ ᱧᱟᱢ ᱠᱮᱫ ᱫᱚ, ᱟᱨ ᱵᱟᱝ ᱱᱚᱜᱼᱚᱭ ᱢᱟᱞᱫᱟ ᱥᱮᱫ ᱨᱮᱦᱚᱸ ᱠᱚ ᱧᱟᱢ ᱠᱮᱫᱟ, ᱯᱩᱨᱩᱞᱤᱭᱟᱹ ᱨᱮᱦᱚᱸ ᱡᱟᱦᱟᱸ ᱠᱚ ᱧᱟᱢ ᱟᱠᱟᱫ ᱫᱚ, ᱱᱩᱠᱩ ᱫᱚ ᱱᱚᱣᱟ ᱥᱟᱨᱴᱤᱯᱷᱤᱠᱮᱴ ᱦᱚᱸ ᱠᱟᱹᱢᱤ ᱨᱮ ᱞᱟᱜᱟᱣ ᱟᱠᱟᱱ ᱜᱮᱛᱟ ᱠᱚᱣᱟ᱾ ᱟᱨ ᱤᱱᱟᱹ ᱵᱮᱜᱚᱨ ᱱᱚᱜᱼᱚᱭ ᱡᱟᱦᱟᱸ ᱚᱞ ᱤᱛᱩᱱ ᱠᱚ ᱯᱟᱲᱦᱟᱜ ᱠᱟᱱ ᱫᱚ, ᱱᱚᱣᱟ ᱨᱮᱫᱚ ᱟᱵᱚ ᱡᱟᱦᱟᱸᱭ ᱜᱤᱫᱽᱨᱟᱹ ᱠᱚ ᱥᱟᱱᱛᱟᱲᱤ ᱯᱟᱹᱨᱥᱤ ᱛᱮ ᱚᱞ ᱯᱟᱲᱦᱟᱣ ᱨᱮᱱᱟᱜ ᱥᱩᱡᱳᱜᱽ ᱥᱩᱵᱤᱫᱷᱟ ᱵᱟᱠᱚ ᱧᱟᱢ ᱮᱫᱟ, ᱱᱩᱠᱩ ᱦᱚᱸ ᱱᱚᱰᱮ ᱥᱟᱱᱛᱟᱲᱤ ᱯᱟᱹᱨᱥᱤ ᱛᱮ ᱚᱞ ᱪᱤᱠᱤ ᱛᱟᱞᱟᱛᱮ ᱥᱮᱪᱮᱫ ᱨᱮᱱᱟᱜ ᱢᱤᱫᱴᱟᱝ ᱥᱩᱡᱳᱜᱽ ᱠᱚ ᱧᱟᱢ ᱮᱫᱟ᱾ ᱟᱨ ᱟᱵᱚᱱᱟᱜ ᱥᱟᱶᱛᱟ ᱨᱮᱭᱟᱜ ᱠᱟᱛᱷᱟ, ᱟᱵᱚᱱᱟᱜ ᱯᱟᱹᱨᱥᱤ ᱨᱮᱭᱟᱜ ᱠᱟᱛᱷᱟ, ᱟᱵᱚᱱᱟᱜ ᱞᱟᱠᱪᱟᱨ ᱨᱮᱭᱟᱜ ᱠᱟᱛᱷᱟ ᱠᱚ ᱵᱟᱰᱟᱭ ᱫᱟᱲᱮᱭᱟᱜ ᱠᱟᱱᱟ᱾ ᱡᱟᱦᱟᱸ ᱠᱩᱠᱞᱤ ᱨᱟᱠᱟᱵ ᱠᱟᱱᱟ ᱡᱮ ᱟᱵᱚ ᱫᱚ ᱥᱟᱱᱛᱟᱲ ᱠᱟᱱᱟ ᱵᱚᱱ, ᱚᱞ ᱪᱤᱠᱤ ᱵᱚᱱ ᱯᱟᱲᱦᱟᱜᱼᱟ, ᱱᱚᱣᱟ ᱨᱮᱱᱟᱜ ᱠᱟᱨᱚᱱ ᱫᱚ ᱪᱮᱫ? ᱟᱫᱚ ᱠᱟᱛᱷᱟ ᱫᱚ ᱦᱩᱭᱩᱜ ᱠᱟᱱᱟ, ᱟᱵᱚ ᱫᱚ ᱥᱟᱱᱛᱟᱲ ᱠᱟᱱᱟ ᱵᱚᱱ ᱛᱚ, ᱟᱵᱚ ᱫᱚ ᱥᱟᱱᱛᱟᱲ ᱠᱟᱱ ᱠᱷᱟᱱ ᱫᱚ ᱟᱵᱚᱱᱟᱜ ᱥᱟᱱᱛᱟᱲᱤ ᱯᱟᱹᱨᱥᱤ ᱫᱚ ᱵᱷᱮᱜᱟᱨ ᱢᱤᱫᱴᱟᱝ ᱯᱟᱹᱨᱥᱤ ᱠᱟᱱᱟ᱾ ᱱᱚᱣᱟ ᱫᱚ ᱚᱥᱴᱨᱤᱠ ᱜᱨᱩᱯ ᱨᱮᱭᱟᱜ ᱯᱟᱹᱨᱥᱤ ᱠᱟᱱᱟ᱾ ᱮᱴᱟᱜ ᱮᱴᱟᱜ ᱡᱟᱦᱟᱸ ᱱᱚᱰᱮ ᱟᱵᱚ ᱥᱩᱨ ᱨᱮ ᱢᱮᱱᱟᱜ ᱫᱚ, ᱵᱟᱝᱞᱟ ᱯᱟᱹᱨᱥᱤ ᱢᱮᱱᱟᱜᱼᱟ, ᱦᱤᱱᱫᱤ ᱯᱟᱹᱨᱥᱤ ᱢᱮᱱᱟᱜᱼᱟ, ᱩᱲᱤᱭᱟᱹ ᱯᱟᱹᱨᱥᱤ ᱢᱮᱱᱟᱜᱼᱟ, ᱱᱚᱜᱼᱚ ᱱᱚᱝᱠᱟᱱ ᱡᱟᱦᱟᱸ ᱚᱥᱚᱢᱤᱭᱟᱹ ᱯᱟᱹᱨᱥᱤ ᱠᱚ ᱢᱮᱱᱟᱜ ᱫᱚ, ᱱᱚᱣᱟ ᱠᱚᱫᱚ ᱟᱨᱡᱚ ᱜᱷᱟᱨᱚᱸᱡᱽ ᱨᱮᱭᱟᱜ ᱯᱟᱹᱨᱥᱤ ᱠᱟᱱᱟ᱾ ᱱᱚᱣᱟ ᱯᱟᱹᱨᱥᱤ ᱠᱚ ᱥᱟᱶ ᱛᱮᱫᱚ ᱟᱵᱚᱱᱟᱜ ᱯᱟᱹᱨᱥᱤ ᱫᱚ ᱵᱟᱝ ᱡᱩᱨᱤᱜᱼᱟ᱾ ᱟᱵᱚ ᱫᱚ ᱚᱥᱴᱨᱤᱠ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱚ ᱢᱩᱫᱽ ᱨᱮᱫᱚ ᱥᱟᱱᱛᱟᱲᱤ ᱥᱟᱶᱛᱮ ᱢᱩᱱᱰᱟᱹᱨᱤ ᱥᱮ ᱟᱨᱦᱚᱸ ᱡᱟᱦᱟᱸ ᱡᱮ ᱟᱹᱫᱤᱵᱟᱹᱥᱤ ᱠᱚᱣᱟᱜ ᱯᱟᱹᱨᱥᱤ ᱢᱮᱱᱟᱜ ᱫᱚ, ᱱᱚᱣᱟ ᱠᱚ ᱥᱟᱞᱟᱜ ᱡᱩᱨᱤᱜᱼᱟ᱾ ᱟᱫᱚ ᱱᱚᱣᱟ ᱨᱮᱱᱟᱜ ᱡᱟᱦᱟᱸ ᱟᱲᱟᱝ ᱟᱹᱨᱤ, ᱱᱚᱣᱟ ᱫᱚ ᱵᱷᱮᱜᱟᱨ ᱜᱮᱭᱟ᱾ ᱡᱮᱞᱮᱠᱟ ᱥᱟᱱᱛᱟᱲᱤ ᱯᱟᱹᱨᱥᱤ ᱫᱚ ᱛᱟᱹᱯᱩᱜ ᱠᱮᱪᱮᱫ ᱟᱲᱟᱝ ᱢᱮᱱᱟᱜᱼᱟ, ᱚᱱᱟ ᱥᱟᱶ ᱥᱟᱶᱛᱮ ᱜᱟᱹᱦᱞᱟᱹ ᱟᱲᱟᱝ ᱢᱮᱱᱟᱜᱼᱟ᱾ ᱱᱚᱜᱼᱚ ᱱᱚᱣᱟ ᱡᱟᱦᱟᱸ ᱟᱲᱟᱝ ᱠᱚ ᱞᱤᱠᱷᱟᱹ, ᱱᱚᱣᱟ ᱫᱚ ᱚᱞᱪᱤᱠᱤ ᱵᱮᱜᱚᱨ ᱮᱴᱟᱜ ᱡᱟᱦᱟᱸ ᱥᱠᱨᱤᱯᱴ ᱥᱮ ᱞᱤᱯᱤ ᱛᱮᱫᱚ ᱵᱟᱝ ᱚᱞ ᱨᱟᱠᱟᱵᱚᱜᱼᱟ᱾ ᱚᱱᱟ ᱠᱷᱟᱹᱛᱤᱨ ᱛᱮ ᱟᱵᱚ ᱥᱟᱱᱛᱟᱲᱤ ᱯᱟᱹᱨᱥᱤ ᱞᱟᱹᱜᱤᱫ ᱚᱞᱪᱤᱠᱤ ᱞᱟᱹᱠᱛᱤ ᱠᱟᱱᱟ᱾ ᱡᱟᱦᱟᱸ ᱧᱮᱞ ᱟᱠᱟᱱᱟ ᱮᱠᱷᱚᱱ ᱵᱮᱥᱤᱨ ᱵᱷᱟᱜᱽ ᱠᱚᱞᱮᱡᱽ ᱠᱚᱨᱮ ᱥᱟᱱᱛᱟᱲᱤ ᱜᱤᱫᱽᱨᱟᱹ ᱵᱟᱫ ᱠᱟᱛᱮ ᱦᱚᱸ ᱫᱤᱠᱩ ᱛᱮᱠᱚ ᱯᱟᱲᱦᱟᱜ ᱠᱟᱱᱟ, ᱚᱱᱟ ᱠᱟᱨᱚᱱ ᱫᱚ? ᱦᱮᱸ, ᱱᱚᱣᱟ ᱫᱚᱠᱚ ᱯᱟᱲᱦᱟᱣ ᱫᱟᱲᱮᱭᱟᱜ ᱜᱮᱭᱟ᱾ ᱱᱤᱛᱚᱜ ᱥᱚᱨᱠᱟᱨᱤ ᱞᱮᱠᱟᱛᱮ ᱥᱟᱱᱛᱟᱲᱤ ᱯᱟᱹᱨᱥᱤ ᱛᱮ ᱞᱮᱝᱜᱩᱭᱮᱡᱽ ᱞᱮᱠᱟᱛᱮ ᱮᱦᱚᱵ ᱟᱠᱟᱱᱟ, ᱢᱤᱰᱤᱭᱟᱢ ᱞᱮᱠᱟᱛᱮ ᱮᱦᱚᱵ ᱟᱠᱟᱱᱟ, ᱱᱚᱰᱮ ᱫᱚ ᱡᱚᱛᱚ ᱦᱚᱲ ᱜᱮᱠᱚ ᱯᱟᱲᱦᱟᱣ ᱫᱟᱲᱮᱭᱟᱜᱼᱟ᱾ ᱥᱮ ᱟᱵᱚᱨᱮᱱ ᱥᱟᱱᱛᱟᱲ ᱜᱤᱫᱽᱨᱟᱹ ᱥᱩᱢᱩᱝ ᱫᱚ ᱵᱟᱝ, ᱮᱴᱟᱜ ᱡᱟᱦᱟᱸᱭ ᱜᱤᱫᱽᱨᱟᱹ ᱜᱮ ᱟᱡ ᱨᱚᱲᱮ ᱵᱟᱰᱟᱭ ᱠᱷᱟᱱ ᱫᱚ᱾ ᱡᱮ ᱟᱵᱚ ᱥᱟᱱᱛᱟᱲ ᱛᱮᱠᱚ ᱪᱮᱫᱟᱜ ᱪᱟᱹᱠᱨᱤ ᱵᱟᱹᱱᱩᱜᱼᱟ ᱱᱚᱣᱟ ᱨᱮᱫᱚ, ᱢᱮᱱᱠᱷᱟᱱ ᱫᱤᱠᱩ ᱛᱮᱠᱚ ᱯᱟᱲᱦᱟᱜ ᱠᱟᱱᱟ ᱠᱚ᱾ ᱵᱟᱝ, ᱪᱟᱹᱠᱨᱤ ᱵᱟᱹᱱᱩᱜᱼᱟ ᱱᱚᱣᱟ ᱫᱚ ᱟᱵᱚ ᱚᱱᱠᱟ ᱵᱚᱱ ᱢᱚᱱᱮᱭᱮᱫᱟ, ᱢᱮᱱᱠᱷᱟᱱ ᱪᱟᱹᱠᱨᱤ ᱫᱚ ᱢᱮᱱᱟᱜ ᱜᱮᱭᱟ᱾ ᱚᱱᱟ ᱟᱹᱰᱤᱜᱟᱱ ᱱᱤᱛᱚᱜ ᱱᱚᱣᱟ ᱥᱠᱩᱞ ᱠᱚᱨᱮ ᱡᱟᱦᱟᱸᱭ ᱠᱚ ᱯᱟᱲᱦᱟᱣ ᱞᱮᱱ ᱫᱚ ᱢᱟᱲᱟᱝ ᱛᱮ, ᱞᱮᱝᱜᱩᱭᱮᱡᱽ ᱞᱮᱠᱟ ᱛᱮᱠᱚ ᱯᱟᱲᱦᱟᱣ ᱟᱠᱟᱱ, ᱱᱩᱠᱩ ᱡᱟᱹᱥᱛᱤ ᱦᱚᱲ ᱜᱮ ᱡᱟᱦᱟᱸᱭ ᱫᱚ ᱴᱷᱤᱠ ᱥᱟᱺᱦᱤᱡ ᱠᱚ ᱯᱟᱲᱦᱟᱣ ᱟᱠᱟᱱᱟ, ᱚᱠᱚᱭ ᱫᱚ ᱦᱟᱭ ᱥᱠᱩᱞ ᱨᱮ, ᱚᱠᱚᱭ ᱫᱚ ᱯᱨᱟᱭᱢᱟᱨᱤ ᱨᱮ, ᱟᱨ ᱚᱠᱚᱭ ᱫᱚ ᱠᱚᱞᱮᱡᱽ ᱥᱮ ᱤᱭᱩᱱᱤᱵᱷᱟᱨᱥᱤᱴᱤ ᱠᱚᱨᱮ, ᱩᱱᱠᱩ ᱠᱚ ᱠᱟᱹᱢᱤ ᱠᱟᱱᱟ ᱥᱟᱱᱛᱟᱲᱤ ᱞᱟᱹᱜᱤᱫ ᱛᱮᱜᱮ, ᱥᱟᱱᱛᱟᱲᱤ ᱯᱟᱹᱨᱥᱤ ᱞᱟᱹᱜᱤᱫ ᱛᱮᱜᱮ᱾ ᱟᱨ ᱢᱤᱫᱴᱟᱝ ᱡᱟᱦᱟᱸ ᱧᱮᱞᱚᱜ ᱠᱟᱱᱟ ᱡᱮ ᱥᱠᱩᱞ ᱠᱚᱞᱮᱡᱽ ᱠᱚᱨᱮ ᱦᱚᱸ ᱠᱚᱥᱪᱮᱱ ᱯᱮᱯᱟᱨ ᱨᱮ ᱵᱟᱝᱞᱟ ᱦᱚᱨᱚᱯ ᱠᱚ ᱵᱮᱵᱚᱦᱟᱨ ᱮᱫᱟ ᱥᱟᱱᱛᱟᱲᱤ ᱤᱭᱟᱹ ᱨᱮ, ᱱᱚᱣᱟ ᱫᱚ ᱪᱮᱫ ᱠᱟᱹᱢᱤ ᱥᱟᱵ ᱠᱟᱱᱟ? ᱟᱫᱚ ᱱᱚᱣᱟ ᱵᱟᱵᱚᱫ ᱛᱮᱫᱚ ᱱᱚᱜᱼᱚᱭ ᱠᱚᱥᱪᱟᱱ ᱠᱚ ᱧᱮᱞ ᱵᱟᱲᱟᱜ ᱠᱟᱱ ᱜᱮᱭᱟ, ᱡᱮᱞᱮᱠᱟ ᱢᱟᱫᱽᱫᱷᱚᱢᱤᱠ ᱟᱨ HS ᱨᱮᱱᱟᱜ ᱡᱟᱦᱟᱸ ᱠᱚᱥᱪᱟᱱ ᱠᱚ ᱦᱩᱭᱩᱜ ᱠᱟᱱ ᱫᱚ ᱵᱟᱨᱭᱟ ᱥᱠᱨᱤᱯᱴ ᱛᱮ ᱦᱩᱭᱩᱜ ᱠᱟᱱᱟ᱾ ᱥᱟᱱᱛᱟᱲᱤ ᱫᱚ ᱥᱟᱱᱛᱟᱲᱤ ᱨᱚᱲ ᱠᱟᱱᱟ, ᱚᱱᱟ ᱵᱟᱝᱞᱟ ᱥᱠᱨᱤᱯᱴ ᱯᱳᱭᱞᱳ ᱨᱮ ᱛᱟᱦᱮᱱ ᱠᱟᱱᱟ ᱟᱨ ᱛᱟᱭᱚᱢ ᱫᱚ ᱚᱞᱪᱤᱠᱤ ᱥᱟᱱᱛᱟᱲᱤ ᱛᱮ ᱛᱟᱦᱮᱱ ᱠᱟᱱᱟ᱾ ᱟᱫᱚ ᱱᱚᱣᱟ ᱫᱚ ᱦᱟᱱᱮ ᱢᱟᱲᱟᱝ ᱛᱮ ᱡᱚᱠᱷᱚᱱ ᱮᱦᱚᱵ ᱮᱱᱟ, ᱮᱦᱚᱵ ᱠᱷᱚᱱ ᱜᱮ ᱚᱱᱠᱟ ᱠᱟᱛᱮ ᱜᱮ ᱦᱮᱡ ᱟᱹᱜᱩ ᱟᱠᱟᱱᱟ᱾ ᱱᱚᱣᱟ ᱞᱟᱹᱜᱤᱫ ᱛᱮᱫᱚ ᱵᱟᱝ ᱦᱟᱹᱴᱤᱧ ᱢᱮᱫᱤᱱᱯᱩᱨ ᱡᱮᱞᱟ ᱥᱮᱢᱞᱮᱫ ᱛᱮᱫᱚ ᱫᱤᱱ ᱠᱟᱞᱚᱢ ᱦᱚᱸ ᱚᱞ ᱠᱟᱛᱮ ᱮᱢ ᱟᱠᱟᱫᱟ ᱟᱨ ᱱᱤᱭᱟᱹ ᱫᱷᱟᱣ ᱦᱚᱸ ᱚᱞ ᱠᱟᱛᱮ ᱮᱢ ᱟᱠᱟᱫᱟ᱾ ᱮᱢᱚᱱ ᱪᱮᱫ ᱱᱚᱜᱼᱚᱭ ᱪᱟᱞᱟᱣᱮᱱ 14 ᱛᱟᱹᱨᱤᱠᱷ ᱱᱚᱰᱮ ᱡᱟᱦᱟᱸᱭ ᱱᱩᱭ ᱩᱪᱪᱚ ᱢᱟᱫᱽᱫᱷᱚᱢᱤᱠ ᱥᱤᱠᱠᱷᱟ ᱥᱚᱝᱥᱚᱫ ᱨᱤᱱᱤᱡ ᱡᱟᱦᱟᱸᱭ ᱪᱮᱭᱟᱨᱢᱮᱱ ᱠᱟᱱᱟᱭ ᱪᱤᱨᱚᱱᱡᱤᱵ ᱵᱷᱚᱴᱴᱟᱪᱟᱨᱡᱚ, ᱩᱱᱤ ᱥᱟᱞᱟᱜ ᱦᱚᱸ ᱧᱟᱯᱟᱢ ᱦᱩᱭ ᱠᱟᱱᱟ᱾ ᱥᱟᱶᱛᱮ ᱢᱚᱫᱽᱫᱷᱚ ᱥᱤᱠᱠᱷᱟ ᱯᱚᱨᱥᱚᱫ ᱨᱤᱱᱤᱡ ᱡᱟᱦᱟᱸᱭ ᱪᱮᱭᱟᱨᱢᱮᱱ ᱠᱟᱱ ᱫᱚᱭ, ᱥᱚᱵᱷᱟᱯᱚᱛᱤ ᱠᱟᱱ ᱫᱚᱭ, ᱨᱟᱢᱟᱱᱤᱠ ᱜᱚᱝᱜᱳᱯᱟᱫᱽᱫᱷᱟᱭ, ᱩᱱᱤ ᱥᱟᱞᱟᱜ ᱦᱚᱸ ᱧᱟᱯᱟᱢ ᱠᱟᱛᱮ ᱱᱚᱣᱟ ᱵᱟᱠᱷᱨᱟ ᱛᱮ ᱜᱟᱞᱢᱟᱨᱟᱣ ᱦᱩᱭ ᱠᱟᱱᱟ᱾ ᱟᱨ ᱱᱤᱭᱟᱹ 20 ᱛᱟᱹᱨᱤᱠᱷ ᱛᱮ ᱢᱤᱫᱴᱮᱱ ᱧᱟᱯᱟᱢ ᱨᱮᱭᱟᱜ ᱠᱟᱛᱷᱟ ᱦᱚᱸ ᱢᱮᱱ ᱠᱟᱫᱟ᱾ ᱠᱟᱹᱢᱤ ᱫᱚ ᱪᱟᱞᱟᱜ ᱠᱟᱱ ᱜᱮᱭᱟ᱾ ᱦᱮᱰ ᱚᱯᱷᱤᱥ ᱯᱟᱦᱴᱟ ᱠᱷᱚᱱ ᱱᱚᱜᱼᱚᱭ ᱡᱟᱦᱟᱸ ᱚᱞᱪᱤᱠᱤ ᱯᱟᱲᱦᱟᱣ ᱦᱩᱭᱩᱜ ᱠᱟᱱᱟ, ᱡᱟᱦᱟᱸ ᱥᱟᱱᱛᱟᱲᱤ ᱦᱚᱨᱚᱯ ᱚᱞᱪᱤᱠᱤ ᱛᱮ, ᱥᱟᱱᱛᱟᱲᱤ ᱵᱷᱟᱥᱟ ᱚᱞᱪᱤᱠᱤ ᱦᱚᱨᱚᱯ ᱛᱮ, ᱱᱚᱣᱟ ᱤᱫᱤ ᱠᱟᱛᱮ ᱡᱟᱦᱟᱸᱭ ᱵᱟᱠᱚ ᱯᱟᱲᱦᱟᱜ ᱠᱟᱱᱟ ᱥᱮ ᱩᱱᱠᱩ ᱡᱚᱛᱚ ᱠᱚ ᱯᱟᱲᱦᱟᱜ ᱢᱟ, ᱱᱚᱣᱟ ᱫᱚ ᱥᱟᱸᱫᱮᱥ ᱮᱢ᱾ ᱦᱮᱸ, ᱚᱱᱟ ᱡᱷᱚᱛᱚ ᱦᱚᱲ ᱠᱚ ᱯᱟᱲᱦᱟᱜ ᱢᱟ, ᱡᱷᱚᱛᱚ ᱦᱚᱲ ᱠᱚ ᱥᱮᱬᱟᱭ ᱢᱟ, ᱚᱱᱟ ᱞᱟᱹᱜᱤᱫ ᱜᱮ ᱛᱮᱦᱮᱧ ᱱᱩᱱ ᱢᱟᱨᱟᱝ ᱢᱤᱫᱴᱟᱝ ᱥᱮᱢᱤᱱᱟᱨ ᱫᱚ᱾ ᱟᱫᱚ ᱚᱱᱟ ᱛᱮᱦᱮᱧ ᱱᱚᱣᱟ ᱪᱚᱠ ᱢᱚᱠᱨᱟᱢᱯᱩᱨ ᱦᱟᱭ ᱥᱠᱩᱞ ᱨᱮ ᱱᱚᱣᱟ ᱥᱮᱢᱤᱱᱟᱨ ᱥᱟᱯᱲᱟᱣ ᱞᱮᱱᱟ, ᱱᱚᱰᱮ ᱥᱩᱢᱩᱝ ᱫᱚ ᱵᱟᱝᱟ, ᱱᱚᱣᱟ ᱢᱮᱫᱽᱱᱤᱯᱩᱨ ᱡᱮᱞᱟ ᱨᱮᱱᱟᱜ, ᱢᱮᱱᱮ ᱵᱟᱝ ᱦᱟᱹᱴᱤᱧ ᱢᱮᱫᱽᱱᱤᱯᱩᱨ ᱡᱮᱞᱟ, ᱡᱷᱟᱲᱜᱨᱟᱢ ᱡᱮᱞᱟ, ᱯᱩᱨᱵᱚ ᱢᱮᱫᱽᱱᱤᱯᱩᱨ, ᱯᱚᱥᱪᱤᱢ ᱢᱮᱫᱽᱱᱤᱯᱩᱨ᱾ ᱟᱫᱚ ᱯᱩᱨᱵᱚ ᱢᱮᱫᱽᱱᱤᱯᱩᱨ ᱫᱚ ᱢᱤᱫᱴᱟᱝ ᱥᱩᱢᱩᱝ ᱪᱟᱸᱜᱟ ᱢᱮᱱᱟᱜᱼᱟ, ᱚᱱᱟ ᱫᱚ ᱦᱚᱞᱫᱤᱭᱟ ᱪᱟᱸᱜᱟ᱾ ᱤᱱᱟᱹ ᱵᱮᱜᱚᱨ ᱱᱚᱜᱼᱚᱭ ᱯᱚᱥᱪᱤᱢ ᱢᱮᱫᱽᱱᱤᱯᱩᱨ ᱫᱚ ᱟᱹᱰᱤᱜᱟᱱ ᱪᱟᱸᱜᱟ ᱢᱮᱱᱟᱜᱼᱟ᱾ ᱟᱫᱚ ᱱᱚᱝᱠᱟ ᱜᱮ ᱡᱷᱚᱛᱚ ᱴᱚᱴᱷᱟ ᱨᱮᱜᱮ ᱱᱚᱜᱼᱚ ᱱᱚᱝᱠᱟᱱ ᱥᱮᱢᱤᱱᱟᱨ ᱠᱚ ᱛᱟᱞᱟᱛᱮ ᱡᱷᱚᱛᱚ ᱦᱚᱲ ᱱᱚᱣᱟ ᱨᱮᱱᱟᱜ ᱥᱟᱸᱫᱮᱥ ᱥᱮᱴᱮᱨ ᱞᱟᱹᱜᱤᱫ ᱛᱮᱜᱮ ᱱᱚᱝᱠᱟᱱ ᱠᱟᱹᱢᱤ ᱦᱚᱨᱟ ᱫᱚ᱾ ᱛᱟᱦᱚᱞᱮ ᱡᱟᱦᱟᱸ ᱧᱮᱞ ᱠᱟᱱᱟ ᱡᱮ ᱟᱥᱮᱠᱟ ᱥᱟᱨᱴᱤᱯᱷᱤᱠᱮᱴ ᱚᱸᱰᱮ ᱠᱟᱹᱢᱤ ᱫᱚ ᱮᱢᱮᱫ ᱜᱮᱭᱟ, ᱡᱟᱦᱟᱸ ᱮᱢᱮᱫ ᱜᱮᱭᱟ, ᱦᱮᱸ᱾ ᱢᱟ ᱮᱱᱠᱷᱟᱱ ᱜᱚᱢᱠᱮ, ᱠᱷᱮᱨᱣᱟᱞ ᱴᱤᱵᱷᱤ ᱯᱟᱦᱴᱟ ᱠᱷᱚᱱ ᱟᱭᱢᱟ ᱟᱭᱢᱟ ᱥᱟᱨᱦᱟᱣ᱾ ᱦᱮᱸ, ᱡᱚᱦᱟᱨ᱾